10 ᱠᱷᱚᱱ 15 ᱢᱤᱞᱤᱞᱤᱴᱟᱨ ᱨᱟᱱ, ᱱᱚᱣᱟ ᱜᱳᱡᱷᱟᱨᱟᱱ ᱟᱨᱠ, 10 ᱠᱷᱚᱱ 15 ᱢᱤᱞᱤᱞᱤᱴᱟᱨ ᱨᱟᱱ ᱱᱚᱣᱟ ᱥᱮᱛᱟᱜ ᱟᱹᱭᱩᱵ ᱵᱚᱱ ᱵᱮᱣᱦᱟᱨᱟ᱾ ᱢᱮᱱᱠᱷᱟᱱ ᱟᱹᱰᱤ ᱦᱟᱨᱰ ᱜᱮᱭᱟ ᱨᱟᱱ, ᱚᱱᱟ ᱤᱭᱟᱹᱛᱮ ᱱᱚᱣᱟ ᱫᱚ ᱡᱮᱞᱮᱠᱟ ᱟᱵᱚ ᱵᱚᱱ ᱵᱮᱣᱦᱟᱨ ᱫᱟᱲᱮᱭᱟᱜ, ᱩᱱᱟᱹᱜ ᱱᱚᱣᱟ ᱨᱮ ᱫᱟᱜ ᱵᱚᱱ ᱢᱮᱥᱟᱞᱟᱜᱼᱟ᱾ ᱫᱟᱜ ᱢᱮᱥᱟᱞ ᱠᱟᱛᱮ ᱱᱚᱣᱟ ᱫᱚᱵᱚᱱ ᱵᱮᱣᱦᱟᱨᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱪᱮᱱᱮᱞ ᱚᱱᱛᱚᱨ ᱟᱹᱨᱥᱤ ᱨᱮ᱾ ᱟᱨ ᱥᱟᱶᱨᱮ ᱢᱤᱱᱟᱹᱧᱟ ᱤᱧ ᱱᱟᱣᱟ ᱜᱟᱛᱮ ᱱᱟᱣᱟ ᱯᱮᱲᱟ᱾ ᱫᱤᱥᱚᱢ ᱯᱮᱲᱟ ᱠᱚ, ᱞᱟᱦᱟ ᱵᱷᱤᱰᱤᱭᱳ ᱨᱮ ᱚᱠᱟ ᱨᱟᱱ ᱵᱚᱱ ᱵᱮᱱᱟᱣ ᱞᱮᱫ, ᱚᱠᱟ ᱫᱚ ᱜᱳᱡᱷᱟᱨᱟᱱ ᱟᱨᱠ ᱠᱚ ᱢᱮᱛᱟᱜ ᱠᱟᱱ, ᱚᱱᱟ ᱨᱟᱱ ᱵᱚᱱ ᱵᱮᱱᱟᱣ ᱞᱮᱫᱟ᱾ ᱚᱱᱟ ᱨᱟᱱ ᱚᱠᱟ ᱞᱮᱠᱟ ᱵᱮᱱᱟᱜᱼᱟ, ᱚᱱᱟ ᱨᱮᱭᱟᱜ ᱵᱤᱫᱷᱤ ᱵᱚᱱ ᱪᱮᱫ ᱠᱮᱫᱟ, ᱚᱱᱟ ᱵᱚᱱ ᱧᱮᱞ ᱞᱮᱫᱟ ᱚᱠᱟ ᱞᱮᱠᱟᱛᱮ ᱵᱮᱱᱟᱣ ᱞᱮᱱᱟ᱾ ᱫᱤᱥᱚᱢ ᱯᱮᱲᱟ ᱠᱚ, ᱱᱚᱣᱟ ᱨᱟᱱ ᱫᱚ ᱜᱟᱹᱭ ᱡᱚᱵᱮ ᱥᱮ ᱦᱤᱱᱫᱤ ᱛᱮᱠᱚ ᱢᱮᱛᱟᱜ ᱠᱟᱱᱟ ᱜᱳᱢᱩᱛᱨᱚ ᱨᱮᱭᱟᱜ ᱨᱟᱱ ᱵᱚᱱ ᱵᱮᱱᱟᱣ ᱞᱮᱫᱟ᱾ ᱟᱫᱚ ᱱᱚᱣᱟ ᱨᱟᱱ ᱜᱟᱹᱭ ᱡᱚᱵᱮ ᱱᱚᱝᱠᱟᱱ ᱠᱚ ᱜᱟᱹᱭᱟᱜ ᱵᱚᱱ ᱟᱹᱜᱩᱭᱟ, ᱚᱠᱚᱭ ᱫᱚ ᱵᱟᱠᱚ ᱦᱟᱢᱟᱞ ᱟᱠᱟᱱ, ᱵᱟᱠᱚ ᱯᱚᱣᱟ ᱛᱤ ᱟᱠᱟᱱ, ᱚᱱᱠᱟᱱ ᱠᱚᱣᱟᱜ ᱜᱟᱹᱭᱟᱜ ᱡᱚᱵᱮ ᱵᱚᱱ ᱟᱹᱜᱩᱭᱟ᱾ ᱵᱚᱞᱮ ᱰᱟᱝᱨᱟ ᱠᱚᱣᱟᱜ ᱫᱚ ᱵᱟᱝ, ᱮᱠᱮᱱ ᱜᱟᱹᱭᱟᱜ ᱜᱮ᱾ ᱟᱨ ᱚᱱᱠᱟᱱ ᱜᱟᱹᱭ ᱚᱠᱚᱭ ᱫᱚ ᱵᱟᱠᱚ ᱦᱟᱢᱟᱞ ᱟᱠᱟᱱ᱾ ᱟᱫᱚ ᱱᱚᱣᱟ ᱨᱟᱱ ᱚᱠᱟ ᱞᱮᱠᱟ ᱵᱚᱱ ᱵᱮᱱᱟᱣ ᱠᱮᱫᱟ, ᱚᱱᱟ ᱛᱷᱚᱲᱟ ᱜᱟᱱᱤᱧ ᱞᱟᱹᱭ ᱟᱵᱚᱱᱟ ᱞᱟᱹᱭᱛᱮ᱾ ᱚᱱᱟ ᱨᱟᱱ ᱫᱚ ᱜᱟᱹᱭ ᱡᱚᱵᱮ ᱟᱹᱜᱩ ᱠᱟᱛᱮ ᱚᱱᱟᱨᱮ ᱛᱩᱞᱥᱤ ᱵᱚᱱ ᱞᱟᱜᱟᱣ ᱠᱮᱫᱟ᱾ ᱟᱨ ᱛᱩᱞᱥᱤ ᱞᱟᱜᱟᱣ ᱠᱟᱛᱮ ᱚᱱᱮ ᱚᱱᱠᱟ ᱪᱮᱫ ᱞᱮᱠᱟ ᱵᱚᱱ ᱪᱚᱸᱫᱟ ᱠᱮᱫᱟ, ᱚᱱᱟ ᱢᱟ ᱡᱚᱛᱚ ᱯᱮ ᱞᱟᱦᱟ ᱵᱷᱤᱰᱤᱭᱳ ᱨᱮᱯᱮ ᱧᱮᱞ ᱠᱮᱫᱟ, ᱚᱱᱠᱟ ᱵᱚᱱ ᱵᱮᱱᱟᱣᱟ᱾ ᱟᱨ ᱚᱱᱟ ᱨᱟᱱ ᱫᱚ ᱵᱮᱱᱟᱣ ᱠᱟᱛᱮ ᱪᱮᱫ ᱪᱮᱫ ᱠᱚᱨᱮᱭ ᱯᱷᱟᱭᱫᱟᱭᱟ, ᱚᱱᱟ ᱫᱚ ᱡᱚᱛᱚᱧ ᱞᱟᱹᱭ ᱟᱵᱚᱱᱟ᱾ ᱟᱫᱚ ᱫᱤᱥᱚᱢ ᱯᱮᱲᱟ ᱠᱚ, ᱮᱦᱚᱵ ᱠᱷᱚᱱ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱛᱚᱵᱮ ᱵᱚᱱ ᱵᱩᱡᱽ ᱫᱟᱲᱮᱭᱟᱜᱼᱟ ᱡᱮ ᱱᱚᱣᱟ ᱨᱟᱱ ᱪᱮᱫ ᱪᱮᱫ ᱠᱚ ᱨᱳᱜᱽ ᱨᱮ ᱞᱟᱜᱟᱜᱼᱟ ᱟᱨ ᱚᱠᱟ ᱞᱮᱠᱟ ᱵᱚᱱ ᱵᱮᱣᱦᱟᱨ ᱫᱟᱲᱮᱭᱟᱜᱼᱟ᱾ ᱛᱚᱵᱮ ᱠᱷᱟᱱ ᱫᱤᱥᱚᱢ ᱯᱮᱲᱟ ᱠᱚ, ᱱᱚᱣᱟ ᱨᱟᱱ ᱫᱚ, ᱱᱚᱣᱟ ᱜᱚᱡᱦᱟᱨᱟᱱ ᱟᱨᱠ ᱫᱚ, ᱱᱚᱣᱟ ᱫᱚ ᱱᱚᱣᱟ ᱠᱚ ᱨᱳᱜᱽ ᱨᱮᱭ ᱠᱟᱹᱢᱤᱭᱟ᱾ ᱡᱮᱭᱥᱮ ᱠᱤ, ᱡᱮᱞᱮᱠᱟ ᱦᱩᱭᱱᱟ ᱰᱟᱭᱟᱵᱮᱴᱤᱥ, ᱠᱚᱯᱷ, ᱴᱤᱵᱤ, ᱜᱮᱥ, ᱜᱮᱥᱴᱨᱤᱠ, ᱞᱟᱡ ᱨᱮᱭᱟᱜ ᱨᱩᱣᱟᱹ, ᱩᱴᱤ ᱩᱴᱤ ᱦᱟᱹᱥᱩ, ᱞᱤᱵᱟᱨ ᱯᱤᱞᱟᱹ, ᱰᱟᱸᱰᱟ ᱦᱟᱹᱥᱩ, ᱜᱩᱱᱴᱷᱤ ᱦᱟᱹᱥᱩ, ᱯᱟᱴᱣᱟ ᱮᱢᱟᱱ, ᱥᱮ ᱜᱤᱫᱽᱨᱟᱹ ᱠᱚᱣᱟᱜ ᱨᱩᱣᱟᱹ, ᱞᱩᱛᱩᱨ ᱵᱤᱞᱤᱜ, ᱵᱚᱦᱚᱜ ᱦᱟᱹᱥᱩ ᱟᱨ ᱠᱮᱱᱥᱟᱨ ᱞᱮᱠᱟᱱᱟᱜ ᱨᱩᱣᱟᱹ ᱠᱚᱨᱮ ᱟᱹᱰᱤ ᱜᱮ ᱟᱹᱰᱤ ᱯᱷᱟᱭᱫᱟᱭ ᱮᱢᱫᱟ ᱱᱚᱣᱟ ᱨᱟᱱ ᱫᱚ᱾ ᱛᱚᱵᱮ ᱟᱨᱦᱚᱸ ᱢᱤᱫ ᱫᱚᱢ ᱤᱧ ᱫᱚᱦᱲᱟᱣ ᱵᱚᱱᱟ, ᱰᱟᱭᱟᱵᱮᱴᱤᱥ, ᱠᱚᱯᱷ, ᱴᱤᱵᱤ, ᱜᱮᱥ, ᱜᱮᱥᱴᱨᱤᱠ, ᱞᱟᱡ ᱨᱮᱭᱟᱜ ᱨᱩᱣᱟᱹ, ᱩᱴᱤ ᱩᱴᱤ ᱦᱟᱹᱥᱩ, ᱞᱤᱵᱟᱨ ᱯᱤᱞᱟᱹ, ᱰᱟᱸᱰᱟ ᱦᱟᱹᱥᱩ, ᱜᱩᱱᱴᱷᱤ ᱦᱟᱹᱥᱩ, ᱯᱟᱴᱣᱟ, ᱜᱤᱫᱽᱨᱟᱹ ᱠᱚᱣᱟᱜ ᱨᱩᱣᱟᱹ, ᱞᱩᱛᱩᱨ ᱵᱤᱞᱤ, ᱵᱚᱦᱚᱜ ᱦᱟᱹᱥᱩ ᱟᱨ ᱠᱮᱱᱥᱟᱨ ᱞᱮᱠᱟᱱᱟᱜ ᱨᱩᱣᱟᱹ ᱠᱚᱨᱮ ᱟᱹᱰᱤ ᱜᱮ ᱟᱹᱰᱤ ᱯᱷᱟᱭᱫᱟᱭᱮᱫᱟ᱾ ᱟᱫᱚ ᱱᱚᱣᱟ ᱨᱟᱱ ᱫᱚ ᱟᱹᱰᱤ ᱛᱮᱫ ᱜᱮ ᱦᱟᱨᱰᱟ᱾ ᱱᱚᱣᱟ ᱨᱟᱱ, ᱱᱚᱣᱟ ᱫᱚ 10 ᱠᱷᱚᱱ 15 ᱢᱤᱞᱤᱞᱤᱴᱟᱨ ᱨᱟᱱ, ᱱᱚᱣᱟ ᱜᱚᱡᱦᱟᱨᱟᱱ ᱟᱨᱠ 10 ᱠᱷᱚᱱ 15 ᱢᱤᱞᱤᱞᱤᱴᱟᱨ ᱨᱟᱱ ᱱᱚᱣᱟ ᱥᱮᱛᱟᱜ ᱟᱹᱭᱩᱵ ᱵᱚᱱ ᱵᱮᱣᱦᱟᱨᱟ᱾ ᱢᱮᱱᱠᱷᱟᱱ ᱟᱹᱰᱤ ᱦᱟᱨᱰ ᱜᱮᱭᱟ ᱨᱟᱱ, ᱚᱱᱟ ᱤᱭᱟᱹᱛᱮ ᱱᱚᱣᱟ ᱫᱚ ᱡᱮᱞᱮᱠᱟ ᱟᱵᱚ ᱵᱚᱱ ᱵᱮᱣᱦᱟᱨ ᱫᱟᱲᱮᱭᱟᱜ, ᱩᱱᱟᱹᱜ ᱱᱚᱣᱟ ᱨᱮ ᱫᱟᱜ ᱵᱚᱱ ᱢᱮᱥᱟᱞᱟᱜᱼᱟ᱾ ᱫᱟᱜ ᱢᱮᱥᱟᱞ ᱠᱟᱛᱮ ᱱᱚᱣᱟ ᱫᱚᱵᱚᱱ ᱵᱮᱣᱦᱟᱨᱟ᱾ ᱡᱮᱢᱚᱱ ᱟᱹᱰᱤ ᱦᱟᱨᱰ ᱟᱹᱭᱠᱟᱹᱜᱼᱟ, ᱟᱫᱚ ᱫᱟᱜ ᱞᱟᱜᱟᱣ ᱞᱮᱠᱷᱟᱡ ᱛᱷᱚᱲᱟ ᱵᱚᱞᱮ ᱧᱩ ᱫᱟᱲᱮᱭᱟᱜᱼᱟ ᱵᱚᱱ, ᱵᱮᱣᱦᱟᱨ ᱫᱟᱲᱮᱭᱟᱜᱼᱟ ᱵᱚᱱ᱾ ᱚᱱᱟ ᱤᱭᱟᱹᱛᱮ ᱱᱚᱣᱟ ᱨᱮ ᱛᱷᱚᱲᱟ ᱫᱟᱜ ᱵᱚᱱ ᱞᱟᱜᱟᱣᱟᱜᱼᱟ᱾ ᱱᱚᱣᱟ ᱫᱚ ᱟᱯᱱᱟᱨ ᱦᱤᱥᱟᱹᱵ ᱛᱮ, ᱟᱯᱱᱟᱨ ᱚᱠᱟ ᱞᱮᱠᱟ ᱵᱚᱱ ᱵᱮᱣᱦᱟᱨ ᱫᱟᱲᱮᱭᱟᱜ, ᱚᱱᱟ ᱞᱮᱠᱟᱛᱮ ᱱᱚᱣᱟ ᱫᱟᱜ ᱫᱚᱵᱚᱱ ᱞᱟᱜᱟᱣᱟᱜᱼᱟ᱾ ᱢᱮᱱᱠᱷᱟᱱ ᱥᱮᱛᱟᱜ ᱟᱹᱭᱩᱵ ᱨᱮᱸᱜᱮᱡ ᱞᱟᱡ ᱨᱮᱵᱚᱱ ᱵᱮᱣᱦᱟᱨᱟ᱾ ᱢᱮᱱᱠᱷᱟᱱ ᱱᱚᱣᱟ ᱵᱚᱱ ᱫᱤᱥᱟᱹᱭᱟ, ᱡᱩᱫᱤ ᱛᱚᱣᱟ ᱵᱚᱱ ᱧᱩ ᱠᱟᱜ ᱠᱷᱟᱡ, ᱮᱱᱠᱷᱟᱱ 1 ᱜᱷᱟᱱᱴᱟ ᱵᱟᱫᱽ ᱜᱮ ᱨᱟᱱ ᱫᱚᱵᱚᱱ ᱵᱮᱣᱦᱟᱨᱟ᱾ ᱟᱫᱚ ᱱᱚᱜᱼᱚ ᱱᱚᱝᱠᱟ ᱱᱚᱣᱟ ᱨᱟᱱ ᱫᱚ ᱱᱚᱜᱼᱚ ᱱᱚᱝᱠᱟ ᱱᱚᱣᱟ ᱠᱚ ᱨᱳᱜᱽ ᱨᱮᱭ ᱠᱟᱹᱢᱤ ᱛᱟᱵᱚᱱᱟ᱾ ᱟᱫᱚ ᱱᱚᱣᱟ ᱠᱚ ᱡᱚᱛᱚᱧ ᱞᱟᱹᱭᱟᱫ ᱵᱚᱱᱟ᱾ ᱟᱫᱚ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱪᱮᱫᱟᱜ ᱮᱱᱛᱮᱫ ᱱᱚᱣᱟ ᱫᱚ ᱨᱟᱱ ᱠᱟᱱᱟ, ᱟᱨ ᱱᱚᱣᱟ ᱨᱟᱱ ᱛᱮ ᱟᱭᱢᱟ ᱦᱚᱲ ᱵᱚᱱ ᱵᱩᱜᱤ ᱫᱟᱲᱮᱭᱟᱜᱼᱟ᱾ ᱟᱫᱚ ᱡᱩᱫᱤ ᱱᱚᱣᱟ ᱵᱷᱤᱰᱤᱭᱳ, ᱚᱱᱟ ᱤᱭᱟᱹᱛᱮ ᱱᱮᱦᱚᱨ ᱢᱮᱱᱟᱜᱼᱟ ᱟᱯᱮ ᱴᱷᱮᱡ, ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱟᱨ ᱡᱮᱢᱚᱱ ᱥᱟᱱᱟᱢ ᱠᱚ ᱡᱚᱛᱚ ᱠᱚ ᱱᱚᱣᱟ ᱨᱟᱱ ᱛᱮᱵᱚᱱ ᱵᱩᱜᱤ ᱫᱟᱲᱮᱭᱟᱜ, ᱡᱮ ᱱᱚᱣᱟ ᱨᱟᱱ ᱫᱚ ᱯᱚᱭᱥᱟ ᱠᱚᱫᱚ ᱵᱟᱝ ᱞᱟᱜᱟᱜ ᱠᱟᱱᱟ, ᱮᱠᱮᱱ ᱟᱯᱱᱟᱨ ᱛᱮᱜᱮ ᱵᱚᱱ ᱛᱮᱭᱟᱨ ᱠᱟᱛᱮ ᱵᱚᱱ ᱵᱮᱣᱦᱟᱨ ᱫᱟᱲᱮᱭᱟᱜᱼᱟ ᱟᱨ ᱱᱚᱣᱟ ᱠᱚ ᱨᱳᱜᱽ ᱠᱷᱚᱱ ᱪᱷᱩᱴᱠᱟᱨᱟ ᱵᱚᱱ ᱦᱟᱛᱟᱣ ᱫᱟᱲᱮᱭᱟᱜᱼᱟ᱾ ᱟᱫᱚ ᱮᱸᱰᱮᱠᱷᱟᱱ ᱢᱟ ᱵᱷᱤᱰᱤᱭᱳ ᱫᱚ ᱢᱩᱪᱟᱹᱫ ᱮᱫ ᱛᱟᱵᱚᱱᱟ᱾ ᱡᱩᱫᱤ ᱪᱮᱱᱮᱞ ᱨᱮᱯᱮ ᱱᱟᱣᱟ ᱠᱷᱟᱱ ᱢᱟ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱚᱝᱠᱟ ᱜᱮ ᱵᱷᱤᱰᱤᱭᱳ ᱞᱟᱹᱭᱛᱮᱧ ᱦᱤᱡᱩᱜᱼᱟ ᱟᱯᱮ ᱠᱚ ᱥᱟᱢᱟᱝ ᱨᱮ᱾ ᱢᱮᱱᱠᱷᱟᱱ ᱢᱟ ᱛᱮᱦᱮᱧ ᱫᱚ ᱤᱱᱟᱹᱜ ᱜᱮ᱾ ᱥᱟᱱᱟᱢ ᱠᱚ ᱡᱚᱛᱚ ᱠᱚ ᱤᱧ ᱥᱮᱫ ᱠᱷᱚᱡ ᱟᱹᱰᱤ ᱟᱹᱰᱤ ᱡᱚᱦᱟᱨ᱾